ᱛᱟᱞᱮ᱾ ᱥᱳ ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱟᱹᱰᱤ ᱛᱮᱫ ᱨᱳᱢᱟᱱᱥ ᱵᱟᱹᱲᱤᱡ ᱥᱤᱱ ᱜᱮ ᱛᱟᱦᱮᱸ ᱞᱮᱱᱟ᱾ ᱛᱚ ᱱᱤᱭᱟᱹ ᱯᱚᱨᱮ ᱡᱟᱦᱟᱸᱭ ᱰᱟᱭᱨᱮᱠᱴᱚᱨ ᱠᱟᱱ ᱛᱟᱵᱚᱱᱟ, ᱩᱱᱤ ᱠᱟᱱᱟᱭ ᱢᱤᱱᱩ ᱢᱚᱱᱤᱥᱟ ᱢᱩᱨᱢᱩ᱾ ᱳᱠᱮ, ᱥᱳ ᱜᱟᱛᱮ ᱠᱚ, ᱡᱮ ᱱᱤᱭᱟᱹ ᱯᱚᱨᱮ ᱡᱚ ᱵᱷᱤ ᱯᱚᱭᱥᱟ ᱠᱷᱚᱨᱪᱟ ᱱᱮᱭᱟ, ᱠᱷᱚᱨᱪᱟ ᱪᱩᱠᱟᱹ ᱱᱟ, ᱩᱱᱤ ᱠᱷᱚᱨᱪᱟ ᱠᱟᱜ ᱛᱟᱵᱚᱱᱟ ᱢᱤᱱᱩ ᱢᱚᱱᱤᱥᱟ ᱢᱩᱨᱢᱩ ᱜᱮ᱾ ᱟᱨ ᱦᱤᱨᱳ ᱞᱮᱠᱟᱛᱮ ᱧᱮᱞᱚᱜ ᱠᱟᱱᱟ ᱨᱟᱠᱮᱥ ᱦᱟᱸᱥᱫᱟ ᱟᱨ ᱢᱟᱨᱤᱭᱟᱢ ᱦᱮᱢᱵᱨᱚᱢ᱾ ᱳᱠᱮ, ᱛᱚ ᱞᱤᱨᱤᱠᱥ ᱠᱟᱜ ᱛᱟᱵᱚᱱᱟ, ᱡᱟᱦᱟᱸᱭ ᱥᱮᱨᱮᱧ ᱚᱞᱮᱫ ᱛᱟᱵᱚᱱᱟ, ᱩᱱᱤ ᱠᱟᱱ ᱛᱟᱵᱚᱱᱟᱭ ᱥᱩᱥᱤᱞ ᱠᱩᱢᱟᱨ ᱢᱩᱨᱢᱩ᱾ ᱟᱨ ᱥᱮᱨᱮᱧ ᱠᱟᱜ ᱛᱟᱵᱚᱱᱟ ᱠᱤᱱ ᱠᱟᱱᱟ ᱠᱤᱱ ᱨᱟᱡᱩ ᱥᱚᱨᱮᱱ ᱟᱨ ᱜᱩᱰᱰᱤ ᱫᱤᱫᱤ᱾ ᱟᱹᱰᱤ ᱩᱛᱟᱹᱨ ᱨᱳᱢᱟᱱᱥᱤᱠ ᱵᱟᱹᱲᱤᱡ ᱠᱤᱱ ᱥᱮᱨᱮᱧ ᱫᱟᱲᱮᱭᱟᱜ ᱠᱟᱱᱟ, ᱤᱥᱠᱮ ᱞᱤᱭᱮ ᱞᱟᱭᱤᱠ ᱛᱚ ᱵᱟᱱᱛᱟ ᱦᱮ ᱭᱟᱨ᱾ ᱛᱚ ᱜᱟᱛᱮ ᱠᱚ, ᱥᱮᱨᱮᱧ ᱠᱮ ᱥᱟᱛᱷ ᱡᱟᱦᱟᱸᱭ ᱵᱟᱱᱟᱢ ᱠᱟᱜ ᱛᱟᱵᱚᱱᱟ, ᱩᱱᱤ ᱠᱟᱱ ᱛᱟᱵᱚᱱᱟᱭ ᱥᱩᱢᱮᱞ ᱦᱮᱢᱵᱨᱚᱢ᱾ ᱳᱠᱮ, ᱛᱚ ᱢᱤᱠᱥ ᱢᱟᱥᱴᱟᱨ ᱠᱟᱜ ᱛᱟᱵᱚᱱᱟᱭ ᱵᱤᱞᱞᱟ ᱢᱟᱨᱟᱱᱰᱤ᱾ ᱟᱨ ᱥᱤᱱᱮᱢᱟᱴᱳᱜᱨᱟᱯᱷᱟᱨ ᱭᱟᱱᱤ ᱰᱟᱱᱥ ᱞᱟᱹᱭ ᱪᱮᱫ ᱠᱚ ᱱᱤᱝᱠᱟᱹ ᱥᱮ ᱚᱱᱠᱟ, ᱩᱱᱤ ᱠᱟᱱ ᱛᱟᱵᱚᱱᱟᱭ ᱵᱮᱱᱚᱥ ᱦᱟᱸᱥᱫᱟ᱾ ᱳᱠᱮ, ᱟᱨ ᱮᱰᱤᱴ ᱠᱟᱜ ᱛᱟᱵᱚᱱᱟ ᱩᱱᱤ ᱠᱟᱱ ᱛᱟᱵᱚᱱᱟᱭ ᱵᱮᱱᱚᱥ ᱦᱟᱸᱥᱫᱟ ᱜᱮ᱾ ᱳᱠᱮ, ᱛᱚ ᱜᱟᱛᱮ ᱠᱚ, ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱟᱵ ᱯᱮ ᱛᱚ ᱦᱚᱸᱜᱼᱚᱭ ᱱᱤᱭᱟᱹ ᱪᱮᱱᱮᱞ ᱪᱟᱞᱟᱣ ᱠᱟᱛᱮ ᱪᱮᱱᱮᱞ ᱥᱟᱵᱥᱠᱨᱟᱭᱤᱵ ᱠᱚ, ᱯᱷᱨᱤ ᱵᱷᱤᱰᱤᱭᱳ ᱯᱮ ᱧᱮᱞᱟ, ᱠᱳᱭ ᱯᱚᱭᱥᱟ ᱵᱟᱝ᱾ ᱳᱠᱮ, ᱦᱤᱡᱩᱜ ᱵᱟᱞᱟ ᱵᱷᱤᱰᱤᱭᱳ ᱧᱮᱞ ᱥᱟᱵ ᱛᱮ ᱪᱮᱱᱮᱞ ᱥᱟᱵᱥᱠᱨᱟᱭᱤᱵ ᱯᱮ, ᱵᱚᱦᱩᱛ ᱟᱥᱟᱱ ᱥᱮ ᱢᱮᱱᱟᱜᱼᱟ ᱭᱟᱨ᱾